ᱥᱟᱱᱟᱢ ᱠᱚ ᱡᱚᱦᱟᱨ᱾ ᱛᱮᱦᱮᱧ ᱫᱚ ᱦᱩᱭᱩᱜ ᱠᱟᱱᱟ ᱡᱷᱮᱸᱴ ᱵᱚᱸᱜᱟ 12 ᱧᱩᱦᱩᱢ ᱢᱟᱦᱟ ᱟᱨ ᱵᱟᱝ 8 ᱡᱩᱱ ᱥᱳᱢᱵᱟᱨ᱾ ᱟᱥᱟᱭᱟᱞᱤᱧ ᱥᱟᱱᱟᱢ ᱠᱷᱮᱨᱣᱟᱲ ᱟᱹᱫᱤᱵᱟᱹᱥᱤ ᱱᱟᱭ ᱱᱟᱯᱟᱭ ᱨᱮ ᱢᱮᱱᱟᱜ ᱵᱚᱱᱟ᱾ ᱟᱨ ᱛᱮᱦᱮᱧ ᱫᱚ ᱥᱮᱴᱮᱨ ᱦᱩᱭ ᱠᱟᱱᱟ ᱨᱮᱦᱲᱟ ᱜᱷᱩᱴᱩ, ᱴᱟᱸᱜᱟᱥᱚᱲ GP ᱱᱚᱣᱟ ᱫᱚ᱾ ᱟᱨ ᱛᱮᱦᱮᱧ ᱫᱚ ᱱᱟᱜ ᱞᱮ ᱵᱚᱸᱜᱟᱜ ᱠᱟᱱᱟ᱾ 2:30ᱴᱟ ᱯᱟᱠᱷᱟ ᱯᱟᱠᱷᱤ ᱛᱩᱯᱩ ᱵᱮᱨᱮᱫ ᱵᱟᱲᱟ ᱠᱟᱛᱮᱫ, ᱛᱩᱯᱩ ᱯᱷᱟᱨᱪᱟ ᱠᱟᱛᱮᱫ ᱱᱤᱛᱚᱜ ᱱᱟᱜ ᱩᱰᱩᱠ ᱦᱩᱭᱩᱜ ᱞᱟᱹᱜᱤᱫ ᱴᱟᱺᱰᱤ ᱵᱚᱸᱜᱟ᱾ ᱟᱨ ᱴᱷᱤᱠ ᱜᱮᱭᱟ, ᱱᱚᱣᱟ ᱵᱷᱤᱰᱤᱭᱳ ᱥᱟᱞᱟᱜ ᱡᱚᱲᱟᱣ ᱛᱟᱦᱮᱱ ᱛᱟᱵᱚᱱ ᱯᱮ, ᱛᱮᱦᱮᱧᱟᱜ ᱠᱟᱹᱢᱤ ᱦᱚᱨᱟ ᱵᱚᱱ ᱧᱮᱞᱟ᱾ ᱪᱟᱞᱟᱣ ᱦᱩᱭᱩᱜ ᱠᱟᱱᱟ, ᱱᱚᱰᱮ ᱧᱮᱞ ᱫᱟᱲᱮᱭᱟᱜ ᱠᱟᱱᱟ᱾ ᱡᱟᱦᱟᱸ ᱨᱮ ᱥᱟᱹᱠᱷᱤ ᱠᱟᱱᱟ, ᱚᱱᱟ ᱴᱷᱟᱶ ᱥᱮᱴᱮᱨ ᱦᱩᱭᱱᱟ᱾ ᱟᱹᱰᱤ ᱧᱩᱛ ᱨᱮᱜᱮ ᱱᱟᱦᱟᱜ ᱞᱮ ᱥᱮᱴᱮᱨ ᱟᱠᱟᱱᱟ, ᱚᱠᱚᱭ ᱦᱚᱸ ᱵᱟᱠᱚ ᱧᱮᱞ ᱟᱠᱟᱫ ᱞᱮᱭᱟ᱾ ᱤᱫᱤᱭᱟ ᱱᱚᱝᱠᱟ ᱫᱟᱹᱨᱭᱟᱹ ᱫᱟᱹᱨᱭᱟᱹ ᱜᱮ᱾ ᱠᱷᱟᱹᱞᱤ ᱤᱭᱟᱹ ᱛᱮ ᱱᱟᱜ ᱡᱚᱢ ᱧᱚᱜ᱾ ᱵᱟᱭ ᱤᱭᱟᱹ ᱱᱟᱜ᱾ ᱱᱤᱛᱚᱜ ᱴᱟᱺᱰᱤ ᱵᱚᱸᱜᱟ ᱥᱤᱨᱟᱹᱣ ᱮᱱᱟ ᱟᱨ ᱱᱤᱛᱚᱜ ᱱᱚᱸᱰᱮ ᱠᱷᱚᱱ ᱨᱩᱣᱟᱹᱲ ᱦᱩᱭᱩᱜᱼᱟ᱾ ᱦᱟᱱᱛᱮ ᱦᱟᱱᱛᱮ ᱟᱞᱚᱢ ᱫᱩᱞᱟ, ᱦᱟᱱᱟ ᱨᱟᱹᱯᱩᱫᱚᱜᱼᱟ᱾ ᱠᱷᱟᱹᱞᱤ ᱠᱚᱢ ᱠᱚᱢ, ᱠᱷᱟᱹᱞᱤ ᱟᱨ ᱱᱤᱛᱚᱜ ᱵᱚᱸᱜᱟ ᱵᱩᱨᱩ ᱪᱟᱵᱟᱭᱮᱱᱟ᱾ ᱟᱨ ᱱᱤᱛᱚᱜ ᱱᱩᱠᱩ ᱠᱚ ᱵᱟᱜᱚ ᱦᱩᱭᱩᱜᱼᱟ᱾ ᱟᱹᱰᱤ ᱜᱚᱢᱦᱮᱲ ᱧᱚᱜ ᱵᱟᱹᱨᱩ ᱵᱩᱴᱟᱹ ᱞᱮ ᱥᱮᱴᱮᱨᱱᱟ᱾ ᱟᱨ ᱱᱚᱰᱮ ᱚᱱᱟ ᱵᱚᱸᱜᱟ ᱡᱤᱞ ᱠᱚ ᱵᱟᱜᱚ ᱦᱩᱭᱩᱜ, ᱵᱚᱸᱜᱟ ᱵᱚᱦᱚᱜ ᱠᱚ ᱵᱟᱜᱚ ᱦᱩᱭᱩᱜ᱾ ᱥᱤᱢ ᱵᱚᱦᱚᱜ ᱵᱟᱜᱚ ᱠᱟᱱᱟ᱾ ᱟᱨ ᱱᱚᱜᱼᱚ ᱫᱚ ᱱᱟᱣᱟ ᱴᱩᱠᱩᱡ ᱨᱮ ᱚᱱᱟ ᱵᱷᱮᱰᱟ ᱵᱚᱦᱚᱜ ᱪᱟᱹᱞᱩ ᱟᱠᱟᱱᱟ ᱡᱳᱨᱥᱳᱨ, ᱦᱟᱱᱛᱮ ᱨᱮ ᱠᱚᱴᱤᱝ ᱪᱟᱹᱞᱩ ᱟᱠᱟᱱᱟ᱾ ᱵᱚᱦᱚᱜ ᱞᱮᱴᱚ ᱦᱩᱭᱱᱟ, ᱱᱤᱛᱚᱜ ᱦᱟᱹᱴᱤᱧ ᱪᱟᱹᱞᱩ ᱟᱠᱟᱱᱟ᱾ ᱟᱫᱚ ᱱᱤᱛᱚᱜ ᱵᱚᱦᱚᱜ ᱞᱮᱴᱚ ᱡᱚᱢ ᱪᱟᱹᱞᱩ ᱟᱠᱟᱱᱟ᱾ ᱟᱫᱚ ᱵᱷᱮᱰᱟ ᱡᱤᱞ ᱠᱟᱱᱟ᱾ ᱡᱚᱛᱚ ᱵᱚᱱ ᱦᱮᱡ ᱪᱟᱵᱟ ᱟᱠᱟᱱᱟ ᱛᱚ, ᱟᱨ ᱵᱟᱹᱱᱩᱜ ᱠᱚ ᱛᱟᱵᱚᱱᱟ᱾ ᱚᱲᱟᱜ ᱠᱚ ᱥᱮᱫ ᱫᱚ᱾ ᱩᱱᱤ ᱵᱟᱯᱟ ᱪᱷᱩᱣᱟ ᱫᱚ ᱫᱟᱠᱟᱭ ᱡᱚᱢ ᱠᱟᱜ ᱛᱮ ᱱᱟᱦᱟᱜ ᱤᱭᱟᱹ ᱡᱚᱢᱮᱜᱼᱟ, ᱥᱤᱢ ᱞᱟᱡ ᱠᱟᱴᱟ ᱞᱮᱴᱚ᱾ ᱛᱟᱨᱯᱚᱨᱮ ᱪᱟ ᱴᱷᱤᱠ᱾ ᱞᱮᱴᱚ ᱠᱚ ᱡᱚᱢ ᱵᱟᱲᱟ ᱠᱟᱛᱮ ᱱᱤᱛᱚᱜ ᱱᱟᱦᱟᱜ ᱟᱨᱦᱚᱸ ᱩᱛᱩ ᱪᱚᱸᱫᱟ ᱪᱟᱹᱞᱩ ᱟᱠᱟᱱᱟ, ᱡᱤᱞ ᱩᱛᱩ᱾ ᱟᱨ ᱱᱟᱦᱟᱜ ᱱᱟᱛᱮ ᱨᱮᱫᱚ ᱱᱟᱦᱟᱜ ᱥᱤᱢ ᱡᱤᱞ ᱟᱨ ᱱᱟᱦᱟᱜ ᱱᱟᱛᱮ ᱨᱮ ᱱᱟᱦᱟᱜ ᱵᱷᱮᱰᱟ ᱡᱤᱞ᱾ ᱥᱩᱱᱩᱢ ᱨᱮ ᱠᱷᱟᱸᱡᱚᱜᱼᱟ ᱦᱩᱱᱟᱹᱝ ᱥᱮ, ᱦᱟᱱᱟ ᱵᱮᱜᱽ ᱨᱮ ᱢᱮᱱᱟᱜᱼᱟ ᱢᱤᱫᱴᱟᱝ ᱰᱚᱵᱞᱟ᱾ ᱭᱟ, ᱢᱟᱥᱮ ᱵᱚᱱ ᱪᱟᱵᱟ ᱞᱮ᱾ ᱱᱤᱛᱚᱜ ᱡᱚᱢ ᱪᱟᱹᱞᱩᱭᱮᱱᱟ᱾ ᱫᱩᱲᱦᱟᱹ ᱵᱟᱢ ᱡᱚᱢᱟ? ᱫᱩᱲᱦᱟᱹ ᱵᱟᱢ ᱡᱚᱢᱟ, ᱟᱨᱦᱚᱸ 3ᱴᱟ ᱠᱚᱥᱮᱱ᱾ ᱡᱚᱢ ᱠᱟᱛᱮ ᱩᱴᱷᱟᱹᱣ᱾ ᱫᱟᱜ ᱨᱤᱢᱤᱞᱮ ᱧᱮᱞ ᱠᱮᱜᱼᱟᱢ, ᱨᱟᱠᱟᱵ ᱠᱮᱜᱼᱟ, ᱢᱟᱱᱮ ᱥᱚᱸᱜᱮ ᱥᱟᱝ ᱡᱚᱢ᱾ ᱥᱚᱸᱜᱮ ᱥᱟᱝ ᱡᱚᱢ ᱫᱩᱲᱩᱵ ᱟᱨ᱾ ᱟᱨ ᱵᱟᱢ ᱡᱚᱢ᱾ ᱟᱹᱰᱤ ᱢᱚᱡᱟ᱾ ᱛᱷᱚᱲᱟ ᱜᱟᱱ ᱛᱟᱺᱜᱤ ᱯᱮ, ᱟᱫᱚ ᱡᱚᱛᱚ ᱡᱚᱢ ᱜᱚᱫ ᱠᱟᱜ ᱯᱮ᱾ ᱚᱱᱟ ᱦᱩᱭᱩᱜᱼᱟ ᱦᱟᱸᱜ ᱠᱤᱪᱷᱩ ᱜᱷᱟᱹᱲᱤᱡ ᱯᱚᱨᱮ᱾ ᱩᱱᱤᱭᱟᱜ ᱴᱷᱤᱠᱟᱹᱱ ᱵᱟᱝ ᱦᱮᱡ ᱠᱷᱟᱱ ᱦᱤᱡᱩᱜᱼᱟ, ᱵᱟᱝᱠᱷᱟᱱ ᱵᱟᱝ, ᱩᱱᱤ ᱚᱱᱠᱟ ᱦᱚᱲ ᱠᱟᱱᱟᱭ᱾ ᱟᱨ ᱱᱤᱛᱚᱜ ᱱᱟᱦᱟᱜ ᱱᱚᱜᱼᱚᱭ ᱱᱚᱰᱮ ᱠᱷᱚᱱ ᱪᱟᱞᱟᱣ ᱦᱩᱭ ᱞᱟᱹᱜᱤᱫ, ᱱᱚᱰᱮ ᱡᱟᱹᱯᱤᱫ ᱦᱩᱭᱩᱜ ᱠᱟᱱᱟ᱾ ᱦᱮᱸ, ᱵᱟᱹᱜᱤ ᱦᱚᱴᱚᱣᱟᱜ ᱚᱱᱟ ᱫᱚ ᱦᱟᱸᱜ᱾ ᱫᱤᱫᱤ᱾ ᱱᱤᱛᱚᱜ ᱚᱲᱟᱜ ᱞᱮ ᱥᱮᱴᱮᱨᱱᱟ, ᱱᱚᱰᱮ ᱡᱟᱸᱜᱟ ᱟᱹᱨᱩᱵ ᱦᱩᱭᱩᱜ ᱠᱟᱱᱟ᱾ ᱟᱨ ᱱᱤᱛᱚᱜ ᱵᱟᱦᱨᱮ ᱥᱮᱱ ᱦᱮᱡ ᱦᱩᱭ ᱠᱟᱱᱟ᱾ ᱱᱚᱰᱮ ᱵᱚᱱ ᱧᱮᱞ ᱫᱟᱲᱮᱭᱟᱜ ᱠᱟᱱᱟ, ᱱᱚᱰᱮ ᱰᱟᱜᱩᱭᱮᱞ᱾ ᱟᱨ ᱛᱩᱯᱩᱱ ᱦᱮᱡ ᱦᱩᱭ ᱠᱟᱱᱟ᱾ ᱟᱨ ᱪᱚᱰᱚᱨ ᱵᱟᱲᱟ ᱪᱟᱵᱟ ᱠᱟᱛᱮᱫ ᱱᱚᱛᱮ ᱦᱮᱡ ᱦᱩᱭᱱᱟ, ᱛᱩᱯᱩ ᱵᱟᱲᱟ ᱱᱤᱛᱚᱜ ᱦᱩᱭᱩᱜᱼᱟ ᱟᱨ ᱛᱮᱦᱮᱧᱟᱜ ᱠᱟᱹᱢᱤ ᱪᱟᱵᱟᱭᱮᱱᱟ᱾ ᱧᱮᱞ ᱠᱮᱜᱼᱟ ᱵᱚ ᱛᱮᱦᱮᱧᱟᱜ ᱠᱟᱹᱢᱤ ᱦᱚᱨᱟ᱾ ᱟᱨ ᱵᱷᱤᱰᱤᱭᱳ ᱵᱮᱥ ᱯᱮ ᱵᱩᱡᱷᱟᱹᱣ ᱠᱷᱟᱱ ᱫᱚ ᱦᱮᱢᱵᱨᱚᱢ ᱠᱟᱹᱨᱡᱤ ᱵᱞᱚᱜ ᱪᱮᱱᱮᱞ ᱥᱟᱵᱥᱠᱨᱟᱭᱤᱵ ᱥᱟᱶᱛᱮ ᱞᱟᱭᱤᱠ, ᱥᱮᱭᱟᱨ, ᱠᱚᱢᱮᱱᱴ ᱫᱚ ᱟᱞᱚ ᱵᱚ ᱦᱤᱲᱤᱧ ᱢᱟ᱾ ᱟᱨᱦᱚᱸ ᱱᱚᱝᱠᱟ ᱱᱟᱣᱟ ᱵᱷᱤᱰᱤᱭᱳ ᱟᱹᱜᱩ ᱠᱟᱛᱮ ᱵᱚ ᱥᱮᱴᱮᱨᱚᱜᱼᱟ᱾ ᱟᱨ ᱛᱮᱦᱮᱧ ᱞᱟᱹᱜᱤᱫ ᱫᱚ ᱱᱤᱱᱟᱹᱜ ᱜᱮ᱾ ᱢᱟ ᱛᱚᱵᱮ ᱥᱟᱱᱟᱢ ᱠᱚ ᱥᱟᱹᱜᱩᱱ ᱡᱚᱦᱟᱨ᱾